ᱦᱟᱨᱟᱯᱩᱛᱟᱹ᱾ ᱦᱟᱨᱟᱯᱩᱛᱟᱹ ᱨᱮᱱ ᱠᱟᱱᱟᱭ᱾ ᱟᱢ ᱵᱟᱵᱟᱣᱟᱜ ᱧᱩᱛᱩᱢ? ᱠᱤᱥᱠᱩ ᱦᱟᱸᱥᱫᱟ᱾ ᱦᱮᱸ? ᱠᱤᱥᱠᱩ ᱦᱟᱸᱥᱫᱟ᱾ ᱠᱤᱥᱠᱩ ᱦᱟᱸᱥᱫᱟ᱾ ᱦᱮᱸ᱾ ᱞᱟᱦᱟ ᱛᱮᱫᱚ ᱵᱟᱭ ᱨᱚᱲ ᱫᱟᱲᱮᱭᱟᱜ ᱠᱟᱱ ᱛᱟᱦᱮᱸᱜᱼᱟ, ᱵᱟᱭ ᱯᱩᱥᱴᱟᱹᱣ ᱫᱟᱲᱮᱭᱟᱜ ᱠᱟᱱ ᱛᱟᱦᱮᱸᱜᱼᱟ, ᱟᱨ ᱱᱤᱛᱚᱜ ᱵᱚᱱ ᱟᱸᱡᱚᱢ ᱫᱟ, ᱱᱤᱛᱚᱜ ᱯᱩᱥᱴᱟᱹᱣ ᱛᱮ ᱨᱚᱲ ᱫᱟ᱾ ᱟᱨ ᱞᱟᱦᱟ ᱫᱚ ᱟᱞᱟᱝ ᱵᱟᱝ ᱩᱞᱴᱟᱹᱜ ᱠᱟᱱ ᱛᱟᱦᱮᱸᱜᱼᱟ ᱥᱮ ᱪᱤᱠᱟᱹᱛᱮ ᱵᱟᱢ ᱨᱚᱲ ᱫᱟᱲᱮᱭᱟᱜ ᱠᱟᱱ ᱛᱟᱦᱮᱸᱜᱼᱟ? ᱟᱞᱟᱝ ᱵᱟᱝ ᱩᱞᱴᱟᱹᱜ ᱠᱟᱱ ᱛᱟᱦᱮᱸᱜᱼᱟ᱾ ᱟᱨ ᱪᱟᱞᱟᱱ ᱦᱟᱯᱛᱟ ᱠᱚ ᱦᱮᱡ ᱞᱮᱱᱟ, ᱟᱨ ᱱᱩᱭ ᱞᱟᱹᱜᱤᱫ ᱠᱚᱭ ᱡᱚᱝ ᱠᱚᱭ ᱥᱚᱦᱚᱫ ᱦᱩᱭᱱᱟ, ᱟᱨ ᱱᱩᱭ ᱜᱤᱫᱽᱨᱟᱹ ᱠᱚᱭ ᱟᱫᱮᱭᱟ, ᱟᱨ ᱱᱤᱛᱚᱜ ᱫᱚᱭ ᱨᱚᱲ ᱫᱟᱲᱮᱭᱟᱜ ᱠᱟᱱᱟ, ᱢᱚᱡᱽ ᱛᱮ ᱯᱩᱥᱴᱟᱹᱣ ᱫᱟ᱾ ᱪᱤᱞᱤ ᱛᱟᱢ ᱵᱟᱹᱵᱩ ᱧᱩᱛᱩᱢ? ᱟᱨ ᱢᱤᱫ ᱫᱚᱢ ᱞᱟᱹᱭ ᱢᱮ᱾ ᱩᱞᱠᱤᱱᱥᱚᱱ ᱦᱟᱸᱥᱫᱟ᱾ ᱩᱞᱠᱤᱱᱥᱚᱱ ᱦᱟᱸᱥᱫᱟ᱾ ᱛᱤᱱᱟᱹᱜ ᱠᱞᱟᱥ ᱨᱮᱢ ᱯᱟᱲᱦᱟᱜ ᱠᱟᱱᱟ? 4᱾ ᱠᱞᱟᱥ 4 ᱨᱮ᱾ ᱦᱮᱸ, ᱚᱠᱟ ᱨᱮ ᱥᱠᱩᱞ ᱫᱚ? ᱥᱚᱜᱽᱞᱮ᱾ ᱥᱚᱜᱽᱞᱮ ᱨᱮᱢ ᱯᱟᱲᱦᱟᱜ ᱠᱟᱱᱟ᱾ ᱟᱢ ᱵᱟᱵᱟᱣᱟᱜ ᱧᱩᱛᱩᱢ? ᱠᱤᱥᱴᱩ ᱦᱟᱸᱥᱫᱟ᱾ ᱠᱤᱥᱴᱩ ᱦᱟᱸᱥᱫᱟ᱾ ᱦᱟᱨᱟᱯᱩᱛᱟᱹ ᱨᱮ ᱚᱲᱟᱜ ᱫᱚ᱾ ᱦᱮᱸ᱾ ᱟᱨ ᱟᱢ ᱜᱚᱜᱚᱣᱟᱜ ᱧᱩᱛᱩᱢ? ᱟᱢ ᱜᱚᱜᱚᱣᱟᱜ ᱨᱩᱢᱤᱞᱟ ᱵᱟᱥᱠᱮ᱾ ᱨᱩᱢᱤᱞᱟ ᱵᱟᱥᱠᱮ᱾ ᱞᱟᱦᱟ ᱫᱚ ᱨᱚᱲ ᱞᱟᱹᱜᱤᱫ ᱚᱥᱩᱵᱤᱫᱷᱟᱢ ᱵᱩᱡᱷᱟᱹᱣᱮᱫ ᱛᱟᱦᱮᱸᱜᱼᱟ? ᱵᱟᱝ ᱩᱞᱴᱟᱹᱜ ᱠᱟᱱ ᱛᱟᱦᱮᱸᱜᱼᱟ? ᱟᱨ ᱪᱤᱠᱟᱛᱮᱢ ᱨᱚᱲ ᱫᱟᱲᱮᱭᱟᱫᱟ? ᱱᱤᱛᱚᱜ ᱪᱤᱠᱟᱛᱮᱢ ᱨᱚᱲ ᱫᱟᱲᱮᱭᱟᱜ ᱠᱟᱱᱟ? ᱤᱥᱚᱨ ᱵᱟᱵᱟ ᱜᱚᱲᱚ ᱟᱹᱫᱤᱧᱟ᱾ ᱤᱥᱚᱨ ᱵᱟᱵᱟ ᱜᱚᱲᱚᱣᱟᱜ ᱢᱮᱭᱟ ᱟᱨ ᱚᱱᱟᱛᱮ ᱱᱤᱛᱚᱜ ᱨᱚᱲ ᱫᱟᱲᱮᱭᱟᱜ ᱠᱟᱱᱟ᱾ ᱴᱷᱤᱠ᱾ ᱢᱟ ᱤᱥᱚᱨ ᱵᱟᱵᱟ ᱜᱚᱲᱚᱣᱟᱢ ᱢᱟ, ᱦᱳᱭ? ᱴᱷᱤᱠ᱾ ᱟᱨ ᱟᱹᱰᱤ ᱰᱷᱮᱨᱮᱢ ᱯᱟᱲᱦᱟᱣᱟ, ᱟᱭᱢᱟᱢ ᱯᱟᱲᱦᱟᱣᱟ᱾ ᱦᱮᱞᱳ, ᱦᱮᱞᱳ᱾ ᱢᱚᱡᱽ ᱠᱚᱲᱟᱢ ᱦᱩᱭᱩᱜᱼᱟ ᱡᱤᱥᱩ ᱧᱩᱛᱩᱢ ᱛᱮ᱾ ᱟᱢᱮᱱ᱾ ᱦᱮᱸ? ᱢᱮᱱ ᱢᱮ, ᱡᱤᱥᱩ ᱢᱟᱹᱥᱤ ᱟᱢᱟᱜ᱾ ᱟᱢᱮᱱ᱾ ᱦᱟᱞᱮᱞᱩᱭᱟ᱾ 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 ᱤᱥᱚᱨᱮ ᱥᱟᱨᱦᱟᱣ ᱠᱚᱜ ᱢᱟ᱾ ᱟᱨ ᱛᱮᱦᱮᱧ ᱟᱵᱚ ᱛᱟᱞᱟᱨᱮ ᱩᱱᱠᱤᱱ ᱵᱚᱱ ᱧᱮᱞᱮᱫ ᱠᱤᱱᱟ᱾ ᱱᱤᱛᱚᱜ ᱤᱧ ᱫᱤᱫᱤ ᱠᱟᱱᱟᱭ, ᱟᱨ ᱱᱩᱭ ᱫᱚ ᱜᱤᱫᱽᱨᱟᱹ ᱩᱱᱤ ᱨᱮᱱ᱾ ᱟᱨ ᱱᱩᱠᱩᱣᱟᱜ ᱜᱷᱟᱨᱚᱸᱡᱽ ᱨᱮ ᱟᱹᱰᱤ ᱞᱮᱠᱟᱱᱟᱜ ᱯᱚᱨᱤᱥᱛᱷᱤᱛᱤ ᱛᱟᱦᱮᱸ ᱠᱟᱱᱟ, ᱟᱹᱰᱤ ᱥᱚᱢᱚᱥᱥᱟ ᱠᱚ ᱛᱟᱦᱮᱸ ᱠᱟᱱᱟ᱾ ᱟᱨ ᱱᱩᱠᱩᱣᱟᱜ ᱜᱷᱟᱨᱚᱸᱡᱽ ᱨᱮᱫᱚ ᱟᱹᱰᱤ ᱯᱩᱡᱟᱹ ᱟᱫ ᱦᱚᱲ ᱠᱚ ᱛᱟᱦᱮᱸ ᱠᱟᱱᱟ᱾ ᱟᱨ ᱚᱱᱠᱟ ᱯᱩᱡᱟᱹ ᱟᱫᱚ ᱥᱚᱵ ᱥᱚᱢᱚᱭ ᱥᱮᱱᱚᱜ ᱦᱤᱡᱩᱜ ᱵᱟᱝ ᱛᱟᱦᱮᱸ ᱠᱟᱱ ᱠᱷᱟᱹᱛᱤᱨ ᱛᱮ ᱮᱱᱛᱮᱫ ᱟᱹᱰᱤ ᱯᱩᱡᱟᱹ ᱟᱱ ᱦᱚᱲ ᱠᱚ ᱛᱟᱦᱮᱸ ᱠᱟᱱᱟ᱾ ᱟᱨ ᱱᱩᱠᱩᱣᱟᱜ ᱜᱷᱟᱨᱚᱸᱡᱽ ᱫᱚ ᱚᱱᱟ ᱯᱩᱡᱟᱹ ᱨᱮᱱᱟᱜ ᱠᱷᱟᱹᱛᱤᱨ ᱛᱮ ᱟᱹᱰᱤ ᱟᱸᱴ ᱠᱚ ᱠᱚᱥᱴᱚ ᱠᱚ ᱛᱟᱦᱮᱸ ᱠᱟᱱᱟ, ᱦᱟᱞᱚᱛ᱾ ᱱᱩᱭ ᱫᱤᱫᱤ ᱦᱚᱲ ᱫᱚ ᱯᱨᱚᱛᱷᱚᱢ ᱫᱚ ᱵᱷᱚᱠᱛᱚ ᱞᱮᱠᱟ᱾ ᱟᱫᱚ ᱛᱮᱦᱮᱧ ᱛᱷᱚᱲᱟ ᱟᱹᱠᱤᱱᱟᱜ ᱢᱚᱪᱟ ᱠᱷᱚᱱ ᱞᱟᱦᱟ ᱵᱚᱱ ᱟᱸᱡᱚᱢᱟ ᱠᱟᱛᱷᱟ᱾ ᱫᱤᱫᱤ, ᱟᱯᱮ ᱪᱮᱫ ᱞᱮᱠᱟᱛᱮ ᱡᱤᱥᱩ ᱢᱟᱹᱥᱤ ᱯᱮ ᱵᱟᱰᱟᱭ ᱠᱮᱫᱮᱭᱟ ᱟᱨ ᱪᱮᱫ ᱞᱮᱠᱟᱛᱮ ᱟᱯᱮ ᱯᱮ ᱵᱟᱧᱪᱟᱣᱱᱟ, ᱱᱚᱣᱟ ᱛᱷᱚᱲᱟ ᱞᱟᱹᱭ ᱵᱚᱱ᱾ ᱡᱚᱛᱚ ᱠᱚ ᱡᱚᱭ ᱢᱟᱹᱥᱤ᱾ ᱛᱚᱵᱮ ᱟᱞᱮᱭᱟᱜ ᱜᱷᱟᱨᱚᱸᱡᱽ ᱨᱮ ᱱᱚᱝᱠᱟ ᱛᱟᱦᱮᱸ ᱠᱟᱱᱟ, ᱞᱟᱦᱟ ᱫᱚ ᱮᱱᱛᱮᱫ ᱢᱟᱨᱮ ᱥᱚᱢᱟᱡᱽ ᱛᱮ ᱠᱟᱡᱟᱠ ᱞᱮ ᱯᱩᱡᱟᱹᱭᱮᱫ ᱠᱟᱱ ᱛᱟᱦᱮᱱᱟ᱾ ᱟᱫᱚ ᱯᱩᱡᱟᱹ ᱯᱩᱡᱟᱹ ᱚᱱᱠᱟᱜᱮ ᱦᱟᱸᱰᱮ ᱱᱟᱸᱰᱮ, ᱦᱟᱸᱰᱮ ᱱᱟᱸᱰᱮ, ᱚᱠᱟᱨᱮ ᱪᱟᱞᱟᱜ ᱦᱩᱭᱩᱜᱼᱟ ᱚᱸᱰᱮ ᱜᱮ ᱪᱟᱞᱟᱜ ᱠᱟᱱ ᱛᱟᱦᱮᱱᱚᱜ᱾ ᱛᱟᱭᱚᱢ ᱛᱮᱫᱚ ᱮᱠᱟ ᱤᱱᱟᱹ ᱥᱚᱨᱦᱟᱭ ᱚᱠᱛᱮ ᱫᱚ ᱟᱹᱰᱤ ᱩᱢᱫᱷᱩᱢ ᱮᱠᱟ᱾ ᱛᱟᱭᱚᱢ ᱛᱮᱢᱟ ᱤᱧ ᱦᱚᱧ ᱵᱷᱚᱠᱛᱚ ᱟᱠᱟᱱ᱾ ᱤᱧ ᱫᱩᱧ ᱢᱮᱱᱫᱟ ᱥᱮ ᱢᱚᱡᱽ ᱵᱷᱚᱠᱛᱚ ᱠᱟᱱ ᱛᱤᱧ ᱜᱮᱭᱟ, ᱵᱟᱝ ᱛᱷᱚᱠᱲᱟ ᱨᱮ ᱦᱟᱹᱱᱤ ᱜᱮᱢ ᱥᱟᱵ ᱟᱠᱟᱫᱤᱧ᱾ ᱛᱟᱭᱚᱢ ᱛᱮ ᱦᱟᱹᱱᱤ ᱜᱮ ᱥᱟᱵ ᱠᱟᱹᱫᱤᱧ ᱠᱷᱟᱡ, ᱛᱟᱭᱚᱢ ᱛᱮ ᱮᱠᱟ ᱚᱱᱠᱟ ᱚᱱᱠᱟ, ᱛᱟᱭᱚᱢ ᱛᱮ ᱮᱠᱟ ᱦᱟᱱᱟᱭ ᱠᱷᱚᱡᱚᱜᱼᱟ, ᱱᱚᱣᱟᱭ ᱠᱷᱚᱡᱚᱜᱼᱟ᱾ ᱟᱫᱚᱧ ᱚᱱᱠᱟᱣᱟᱭᱟ, ᱦᱟᱹᱨ, ᱴᱟᱠᱟ ᱯᱚᱭᱥᱟ ᱦᱚᱸ ᱵᱟᱹᱱᱩᱜ ᱛᱤᱧᱟᱹ, ᱤᱧ ᱫᱚ ᱵᱟᱹᱧ ᱮᱢ ᱫᱟᱲᱮᱭᱟᱢᱟ᱾ ᱦᱟᱱᱟ ᱱᱚᱣᱟ ᱯᱩᱡᱟᱹ ᱠᱚ ᱞᱟᱜᱟᱣᱟᱭᱟ ᱮᱱᱛᱮ᱾ ᱟᱫᱚ ᱚᱱᱠᱟ ᱚᱱᱠᱟ, ᱢᱟ ᱟᱪᱪᱷᱟ, ᱫᱟᱜ ᱠᱚᱜᱮ ᱫᱩᱞ ᱢᱮ, ᱛᱚᱣᱟ ᱠᱚᱜᱮ, ᱤᱱᱟᱹ ᱠᱚᱫᱚ ᱡᱟᱦᱟᱸ ᱞᱮᱠᱟᱛᱮ ᱠᱩᱞᱟᱹᱜ ᱛᱟᱢᱟ᱾ ᱟᱫᱚ ᱠᱩᱞᱟᱹᱣᱟᱹᱧ ᱮᱱᱛᱮ ᱤᱱᱟᱹ ᱠᱚᱫᱚ, ᱯᱟᱱ ᱜᱩᱣᱟᱹ ᱠᱚᱫᱚ᱾ ᱛᱟᱭᱚᱢ ᱛᱮ ᱚᱱᱠᱟ ᱚᱱᱠᱟ, ᱛᱟᱭᱚᱢ ᱛᱮ ᱯᱩᱡᱟᱹ ᱯᱩᱡᱟᱹ ᱪᱮᱫ ᱮ ᱪᱤᱠᱟᱹᱭᱮᱱᱟ, ᱛᱟᱭᱚᱢ ᱛᱮᱢᱟ ᱢᱤᱫ ᱫᱤᱱ ᱢᱟ ᱮᱠᱟ ᱛᱟᱞᱟ ᱧᱤᱫᱟᱹ ᱜᱟᱱ ᱚᱠᱛᱮ ᱠᱷᱟᱡ ᱜᱮ ᱤᱧ ᱫᱚ ᱚᱱᱟ ᱵᱷᱚᱠᱛᱚ ᱫᱚ ᱰᱷᱮᱨᱚᱜ ᱛᱤᱧᱟᱹ᱾ ᱛᱟᱭᱚᱢ ᱛᱮ ᱵᱷᱚᱠᱛᱚ ᱰᱷᱮᱨᱚᱜ ᱛᱤᱧ ᱠᱷᱟᱡ, ᱛᱟᱭᱚᱢ ᱛᱮ ᱮᱠᱟᱭ ᱩᱱᱠᱩ ᱜᱤᱫᱽᱨᱟᱹ ᱠᱚᱧ ᱦᱚᱦᱚ ᱵᱮᱨᱮᱫ ᱪᱟᱵᱟ ᱠᱚᱣᱟ᱾ ᱤᱧ ᱢᱚᱛᱚᱡ ᱦᱚᱸ ᱫᱤᱞ ᱵᱟᱹᱧ ᱟᱹᱭᱠᱟᱹᱣᱟ, ᱡᱟᱹᱯᱤᱫ ᱪᱟᱵᱟ ᱠᱟᱜᱼᱟ ᱠᱚ ᱵᱟᱝ᱾ ᱮᱠᱟᱧ ᱱᱚᱝᱠᱟ, ᱤᱧ ᱦᱚᱸ ᱯᱟᱥᱮᱡ ᱚᱨ ᱩᱰᱩᱠᱤᱧᱟ ᱱᱤᱛᱚᱜ ᱫᱚ, ᱚᱱᱠᱟᱧ ᱟᱹᱭᱠᱟᱹᱣᱟ᱾ ᱛᱟᱭᱚᱢ ᱛᱮ ᱥᱤᱞᱯᱤᱧ ᱠᱚᱧ ᱥᱤᱧ ᱠᱟᱡᱟᱠᱟ, ᱟᱨ ᱮᱠᱟᱛᱮ ᱤᱧ ᱫᱚ ᱮᱠᱟ ᱞᱩᱠᱩᱨ ᱞᱩᱠᱩᱨᱤᱧ ᱛᱷᱟᱠᱟᱣ ᱪᱟᱵᱟ ᱠᱚᱜᱼᱟ᱾ ᱟᱨ ᱱᱩᱠᱩ ᱜᱤᱫᱽᱨᱟᱹ ᱫᱚ ᱮᱠᱟ ᱵᱮᱸᱜᱮᱫ ᱠᱟᱜᱼᱟ ᱠᱚ ᱤᱧ ᱤᱭᱟᱹᱛᱮ, ᱪᱮᱫ ᱪᱤᱠᱟᱹᱭᱮᱱᱟ ᱜᱚᱜᱚ ᱫᱚ, ᱢᱟᱥᱮ ᱚᱱᱠᱟ ᱠᱚᱥᱴᱚᱜ ᱠᱟᱱᱟᱭ ᱴᱷᱤᱠ ᱛᱮ᱾ ᱛᱟᱭᱚᱢ ᱛᱮ ᱚᱱᱠᱟ ᱟᱨ ᱟᱢ ᱞᱟᱹᱜᱤᱫ ᱚᱠᱟᱴᱟᱜ ᱜᱤᱫᱽᱨᱟᱹ ᱡᱮ ᱩᱫᱩᱜ ᱦᱚᱪᱚᱭᱮ ᱢᱮ ᱛᱟᱦᱮᱱ ᱡᱮ ᱛᱟᱭᱚᱢ ᱛᱮ ᱮᱠᱟ ᱚᱱᱠᱟ ᱚᱱᱠᱟ ᱢᱤᱫ ᱫᱤᱱ ᱫᱚᱧ ᱫᱩᱲᱩᱵ ᱠᱟᱱᱟ, ᱵᱷᱚᱠᱛᱚ ᱵᱷᱟᱜᱟᱣ ᱱᱟᱹᱧ, ᱛᱟᱭᱚᱢ ᱛᱮᱧ ᱫᱩᱲᱩᱵ ᱠᱟᱱᱟ, ᱫᱩᱫᱲᱩᱢ ᱫᱤᱧᱟ ᱵᱟᱝ ᱩᱱᱟᱹᱜ ᱧᱤᱫᱟᱹ ᱨᱮ᱾ ᱛᱟᱭᱚᱢ ᱛᱮᱢᱟ ᱧᱮᱞ ᱢᱮ, ᱩᱱᱤ ᱚᱠᱚᱭᱴᱟᱜ ᱞᱩᱠᱷᱤ ᱜᱚᱜᱚ ᱞᱮ ᱫᱚᱦᱚ ᱠᱟᱫᱮ, ᱩᱱᱤ ᱥᱩᱨ ᱨᱮ ᱦᱟᱱᱮ ᱧᱮᱞ ᱢᱮ, ᱮᱠᱟ ᱱᱚᱜᱼᱚ ᱱᱚᱝᱠᱟ ᱪᱷᱩᱨᱤᱢ ᱩᱫᱩᱜ ᱟᱹᱫᱤᱧ᱾ ᱛᱟᱭᱚᱢ ᱛᱮ ᱱᱚᱝᱠᱟ ᱵᱮᱸᱜᱮᱫ ᱵᱮᱸᱜᱮᱫ ᱢᱮᱛᱟ, ᱪᱮᱫ ᱠᱟᱱᱟ ᱚᱱᱟ ᱫᱚ? ᱮᱠᱟ ᱢᱮᱫ ᱠᱚ ᱟᱹᱬᱤᱡ ᱪᱟᱞᱟᱣᱮᱱ ᱛᱤᱧᱟᱹ᱾ ᱛᱟᱭᱚᱢ ᱛᱮ ᱵᱚᱛᱚᱨ ᱵᱷᱤᱡᱟᱹᱣ ᱫᱤᱧᱟ ᱮᱱ ᱦᱤᱞᱳᱜ ᱫᱚ᱾ ᱛᱟᱭᱚᱢ ᱛᱮ ᱜᱩᱱᱟᱹᱱ ᱱᱟᱹᱧ ᱟᱹᱰᱤ ᱠᱟᱡᱟᱠ, ᱪᱷᱩᱨᱤ ᱠᱟᱱ ᱱᱚᱣᱟ ᱢᱟ, ᱚᱠᱚᱭᱴᱟᱜ ᱫᱚ ᱩᱫᱩᱜ ᱟᱹᱫᱤᱧᱟ? ᱛᱟᱭᱚᱢ ᱛᱮ ᱤᱱᱠᱟ ᱫᱩᱲᱩᱵ ᱟᱸᱜᱟ ᱠᱮᱫᱟᱹᱧ, ᱫᱩᱲᱩᱵ ᱟᱸᱜᱟ ᱠᱮᱫ ᱠᱷᱟᱡ ᱛᱟᱭᱚᱢ ᱛᱮ ᱮᱠᱟ ᱥᱮᱛᱟᱜ ᱫᱚ ᱩᱱᱠᱩ ᱜᱤᱫᱽᱨᱟᱹᱧ ᱢᱮᱛᱟ ᱠᱚ ᱠᱟᱱᱟ, ᱩᱱᱤ ᱞᱟᱹᱴᱩᱭᱤᱡ ᱛᱟᱹᱠᱤᱱ ᱦᱚᱸ ᱱᱚᱰᱮ ᱠᱤᱱ ᱛᱟᱦᱮᱸ ᱠᱟᱱᱟ᱾ ᱟᱫᱚᱧ ᱢᱮᱛᱟᱣᱟᱠᱤᱱ ᱠᱟᱱᱟ, ᱩᱱᱠᱤᱱ ᱫᱚ ᱵᱮᱨᱮᱫ ᱱᱟᱹᱠᱤᱱ ᱟᱨ ᱯᱤᱴᱷᱟᱹ ᱠᱤᱱ ᱮᱦᱚᱵ ᱮᱱᱟ᱾ ᱥᱚᱨᱦᱟᱭ ᱠᱟᱱᱟ ᱛᱷᱚ, ᱟᱨ ᱯᱤᱴᱷᱟᱹᱭ ᱛᱟᱹᱠᱤᱱ᱾ ᱯᱤᱴᱷᱟᱹ ᱯᱤᱴᱷᱟᱹ ᱛᱟᱭᱚᱢ ᱛᱮ ᱩᱱᱠᱤᱱ ᱜᱤᱫᱽᱨᱟᱹ ᱤᱧ ᱫᱚᱧ ᱩᱰᱩᱠ ᱮᱱᱟ ᱟᱨᱤᱧ ᱢᱮᱛᱟ ᱠᱤᱱ ᱠᱟᱱᱟ, "ᱫᱮᱞᱟ ᱵᱚᱱ ᱦᱟᱸᱰᱮ ᱵᱚᱱ ᱪᱟᱞᱟᱜᱼᱟ, ᱤᱭᱟᱹ ᱴᱷᱮᱡ, ᱱᱮᱯᱟᱞ ᱯᱟᱲᱟ", ᱚᱱᱠᱟ᱾ ᱛᱟᱭᱚᱢ ᱛᱮ ᱮᱠᱟᱧ ᱨᱤᱭᱟᱹᱣ ᱤᱫᱤ ᱪᱟᱵᱟ ᱠᱮᱫ ᱠᱚᱣᱟ, ᱪᱟᱞᱟᱣ ᱱᱟᱞᱮ᱾ ᱩᱱᱠᱩ ᱜᱤᱫᱽᱨᱟᱹ ᱟᱹᱲᱤᱥ ᱟᱹᱲᱤᱥ ᱛᱮᱠᱚ ᱪᱟᱞᱟᱜ ᱠᱟᱱᱟ᱾ ᱪᱟᱞᱟᱣ ᱱᱟᱞᱮ, ᱛᱟᱭᱚᱢ ᱛᱮ ᱚᱱᱟ ᱦᱟᱱᱟ ᱦᱟᱹᱛᱤ ᱜᱟᱰᱟ ᱵᱨᱤᱡᱽ ᱟᱹᱣᱨᱤ ᱛᱤᱭᱟᱹᱜ ᱨᱮᱜᱮ ᱮᱠᱟ ᱛᱟᱭᱚᱢ ᱛᱮᱫᱚ ᱱᱚᱝᱠᱟ ᱟᱞᱮ ᱠᱟᱱᱟ, ᱱᱚᱝᱠᱟᱣᱟᱹᱧ ᱠᱟᱱᱟ, "ᱚᱠᱟᱛᱮᱢ ᱤᱫᱤᱭᱮᱫ ᱠᱚᱣᱟ ᱜᱤᱫᱽᱨᱟᱹ? ᱟᱹᱵᱷᱤᱢ ᱨᱩᱣᱟᱹᱲ ᱠᱷᱟᱱ ᱱᱤᱛ ᱜᱮ ᱟᱢ ᱜᱮᱞᱟᱝ ᱥᱮᱥ ᱜᱚᱫ ᱠᱟᱢᱟ", ᱚᱱᱠᱟᱣᱟᱹᱧ ᱠᱟᱱᱟ᱾ ᱛᱟᱭᱚᱢ ᱛᱮ ᱚᱱᱠᱟᱭ ᱢᱮᱛᱟᱣᱫᱤᱧ ᱠᱷᱟᱡ ᱫᱚ ᱛᱟᱭᱚᱢ ᱛᱮ ᱮᱠᱟ ᱪᱮᱫ ᱤᱧ ᱢᱮᱱᱟ, ᱨᱩᱣᱟᱹᱲ ᱱᱟᱞᱮ, ᱟᱨᱦᱚᱸ ᱞᱮ ᱨᱩᱣᱟᱹᱲ ᱱᱟ᱾ ᱨᱩᱣᱟᱹᱲ ᱱᱟᱹᱧ, ᱛᱟᱭᱚᱢ ᱛᱮ ᱮᱠᱟᱧ ᱦᱮᱡ ᱱᱟ, ᱚᱱᱟ ᱚᱠᱟᱴᱟᱜ ᱨᱩᱢ ᱨᱮ ᱩᱱᱤ ᱢᱮᱱᱟᱭᱟ, ᱮᱠᱟᱧ ᱥᱤᱧ ᱠᱟᱡᱟᱠ ᱠᱟᱫᱟ᱾ ᱥᱤᱧ ᱠᱟᱡᱟᱠ ᱠᱟᱹᱫᱟᱹᱧ, ᱛᱟᱭᱚᱢ ᱛᱮᱧ ᱩᱰᱩᱠ ᱱᱟ᱾ ᱩᱰᱩᱠᱚᱜ ᱠᱟᱱ ᱛᱟᱦᱮᱱᱟᱹᱧ, ᱵᱟᱨᱟᱱᱰᱟᱧ ᱯᱷᱮᱰ ᱱᱟ, ᱮᱠᱟᱭ ᱱᱚᱝᱠᱟᱣᱟᱹᱧ ᱠᱟᱱᱟ, "ᱚᱠᱟᱨᱮᱢ ᱥᱤᱧ ᱠᱟᱡᱟᱠ ᱦᱚᱴᱚ ᱠᱟᱹᱧ ᱠᱟᱱᱟ? ᱟᱢ ᱫᱚ ᱢᱮᱱᱫᱟᱢ ᱥᱤᱧ ᱠᱟᱡᱟᱠ ᱠᱟᱹᱧ ᱛᱮ ᱤᱧ ᱫᱚᱧ ᱰᱟᱱᱴᱟᱜᱼᱟ, ᱵᱟᱹᱧ ᱰᱟᱱᱴᱟᱜᱼᱟ, ᱱᱤᱛ ᱟᱢ ᱜᱮᱞᱟᱝ ᱟᱹᱛ ᱢᱮᱭᱟ", ᱚᱱᱠᱟ ᱟᱹᱫᱤᱧᱟ᱾ ᱛᱟᱭᱚᱢ ᱛᱮ ᱟᱨᱦᱚᱸ ᱮᱠᱟᱧ ᱵᱚᱞᱚ ᱨᱩᱣᱟᱹᱲ ᱱᱟ, ᱟᱨ ᱮᱠᱟᱧ ᱡᱷᱤᱡ ᱠᱮᱫᱟ ᱟᱹᱰᱤ ᱢᱟᱨᱟᱝ, "ᱯᱟ ᱯᱟ, ᱢᱟ ᱩᱰᱩᱠᱚᱜ ᱢᱮ, ᱪᱮᱫ ᱞᱮᱠᱟ ᱵᱟᱲᱟᱭ ᱠᱟᱱᱟᱢ", ᱚᱱᱠᱟᱣᱟᱭ ᱠᱟᱱᱟ᱾ ᱛᱟᱭᱚᱢ ᱛᱮ ᱮᱱᱦᱤᱞᱳᱜ ᱮᱠᱟᱧ ᱫᱩᱲᱩᱵ ᱠᱟᱹᱱᱟᱹᱧ ᱨᱟᱪᱟᱨᱮ, ᱫᱤᱱ ᱢᱟᱱ ᱮᱠᱟ ᱫᱩᱲᱩᱵ ᱠᱟᱹᱱᱟᱹᱧ᱾ ᱮᱠᱟ ᱠᱷᱟᱹᱞᱤ ᱢᱤᱛᱟᱹᱧ ᱠᱟᱱᱟ, ᱠᱷᱟᱱᱮ ᱱᱩᱭᱮ ᱠᱚᱭᱮᱧ ᱠᱟᱱᱟ, ᱛᱟᱭᱚᱢ ᱛᱮ ᱱᱩᱭᱮ ᱠᱚᱭᱮᱧ ᱠᱟᱱᱟ, ᱠᱷᱟᱱᱮ ᱵᱷᱩᱢᱤᱭ ᱠᱚᱭᱮᱧ ᱠᱟᱱᱟ, ᱠᱷᱟᱱᱮ ᱟᱹᱱᱤᱛᱟᱭ ᱠᱚᱭᱮᱧ ᱠᱟᱱᱟ, ᱠᱷᱟᱱᱮ ᱡᱟᱶᱟᱭ ᱠᱚᱲᱟᱭ ᱠᱚᱭᱮᱧ ᱠᱟᱱᱟ, ᱠᱷᱟᱱᱮ ᱢᱤᱛᱟᱹᱧ ᱠᱟᱱᱟ ᱤᱧ ᱜᱮ ᱞᱟᱜᱟᱣᱟᱭ ᱠᱟᱱᱟ, ᱠᱷᱟᱱᱮ ᱫᱚ ᱚᱯᱷᱤᱥ ᱢᱟᱛᱟ ᱨᱮ ᱪᱟᱞᱟᱣ ᱟᱠᱟᱱ ᱛᱟᱞᱮ ᱩᱱᱤᱭ ᱠᱚᱭᱮᱧ ᱠᱟᱱᱟ, ᱮᱠᱟᱭ ᱞᱟᱸᱜᱟ ᱪᱟᱵᱟ ᱠᱤᱫᱤᱧᱟ᱾ ᱛᱟᱭᱚᱢ ᱛᱮᱧ ᱜᱩᱱᱟᱹᱱ ᱚᱠᱚᱭᱴᱟᱜ ᱤᱧ ᱮᱢᱟᱣᱟᱭᱟ, ᱠᱷᱟᱱᱮ ᱥᱤᱢ, ᱥᱩᱠᱨᱤ, ᱢᱤᱦᱩ, ᱢᱮᱨᱚᱢ, ᱜᱟᱹᱭ, ᱰᱟᱝᱨᱟ ᱡᱚᱛᱚᱭ ᱠᱚᱭᱮᱧ ᱠᱟᱱᱟ᱾ ᱟᱨ ᱚᱱᱠᱟ ᱚᱲᱟᱜ ᱵᱷᱤᱛᱨᱤ ᱨᱮ ᱱᱤᱱᱟᱹᱜ ᱜᱟᱱ ᱦᱟᱥᱟᱭ ᱜᱮᱞᱮᱡ ᱦᱚᱪᱚ ᱠᱟᱹᱫᱤᱧᱟ, ᱚᱱᱟ ᱫᱚᱭ ᱢᱤᱛᱟᱹᱧ ᱠᱟᱱᱟ, "ᱦᱚᱸᱜᱼᱚᱭ ᱛᱟᱢ ᱦᱩᱲᱩ", ᱟᱨ ᱡᱚᱱᱚᱜ ᱫᱚᱭ ᱢᱤᱛᱟᱹᱧ ᱠᱟᱱᱟ, "ᱦᱚᱸᱜᱼᱚᱭ ᱛᱟᱢ ᱵᱟᱵᱟ ᱦᱚᱲ", ᱚᱱᱠᱟᱣᱟᱹᱧ ᱠᱟᱱᱟᱭ᱾ ᱛᱟᱭᱚᱢ ᱛᱮ ᱚᱱᱠᱟ ᱚᱱᱠᱟ ᱛᱟᱭᱚᱢ ᱛᱮᱧ ᱜᱩᱱᱟᱹᱱᱚᱜ ᱠᱟᱱᱟ, ᱟᱨ ᱱᱚᱜᱼᱚᱭ ᱛᱟᱢ ᱚᱱᱟ ᱦᱟᱥᱟ ᱫᱚ ᱦᱩᱲᱩᱭ ᱢᱮᱛᱟᱣᱟᱜ ᱠᱟᱱᱟ, ᱦᱩᱲᱩ ᱛᱮ ᱮᱢ ᱠᱟᱣᱫᱤᱧᱟ, ᱟᱨ ᱢᱤᱛᱟᱹᱧ ᱠᱟᱱᱟ, "ᱢᱤᱫ ᱱᱟᱹᱠᱤᱡ ᱠᱟᱭᱨᱟ ᱤᱢᱟᱹᱧ ᱢᱮ, 1 ᱠᱟᱹᱨᱩᱲ ᱴᱟᱠᱟᱧ ᱮᱢᱟᱣᱟᱢᱟ", ᱚᱱᱠᱟᱣᱟᱹᱧ ᱠᱟᱱᱟ᱾ ᱟᱫᱚᱧ ᱜᱩᱱᱟᱹᱱᱚᱜ ᱠᱟᱱᱟ, ᱱᱩᱭ ᱫᱚ ᱚᱠᱟᱨᱮ 1 ᱠᱟᱹᱨᱩᱲ ᱴᱟᱠᱟᱭ ᱤᱢᱟᱹᱧᱟ? ᱴᱟᱠᱟ ᱦᱚᱸ ᱵᱟᱝ ᱞᱟᱜᱟᱣᱤᱧᱟᱹ, ᱟᱨ ᱚᱱᱟ ᱦᱟᱥᱟ, ᱚᱱᱟ ᱦᱩᱲᱩᱢ ᱮᱢ ᱠᱟᱣᱫᱤᱧᱟ, ᱚᱱᱟ ᱦᱚᱸ ᱵᱟᱝ ᱞᱟᱜᱟᱣᱤᱧᱟᱹ, ᱦᱚᱲ ᱦᱚᱸ ᱵᱟᱹᱧ ᱮᱢᱟᱢᱟ᱾ ᱛᱟᱭᱚᱢ ᱛᱮᱧ ᱜᱩᱱᱟᱹᱱᱚᱜ ᱠᱟᱱᱟ, ᱛᱚᱵᱮ ᱟᱢ ᱜᱤᱧ ᱤᱫᱤ ᱢᱮᱭᱟ, ᱚᱱᱠᱟᱣᱟᱹᱧ ᱠᱟᱱᱟ᱾ ᱛᱚᱵᱮ ᱛᱟᱭᱚᱢ ᱛᱮᱫᱚ ᱤᱧ ᱫᱚᱧ ᱢᱮᱛᱟᱭ ᱠᱟᱱᱟ, ᱤᱧᱮᱢ ᱤᱫᱤᱧ ᱠᱷᱟᱡ ᱜᱤᱫᱽᱨᱟᱹ ᱠᱚ ᱟᱣᱟ ᱴᱟᱯᱟᱜ ᱛᱤᱧᱟᱹ, ᱪᱮᱫ ᱞᱮᱠᱟ ᱠᱚ ᱯᱟᱲᱦᱟᱜᱼᱟ, ᱛᱟᱭᱚᱢ ᱛᱮ ᱪᱤᱠᱟ ᱵᱟᱲᱟᱭᱟᱠᱚ? ᱛᱟᱭᱚᱢ ᱛᱮ ᱚᱱᱠᱟᱧ ᱫᱩᱲᱩᱵ ᱮᱱᱟ᱾ ᱫᱩᱲᱩᱵ ᱠᱟᱱ ᱜᱤᱭᱟᱹᱧ᱾ ᱛᱟᱭᱚᱢ ᱛᱮ ᱩᱱᱤ ᱡᱟᱶᱟᱭ ᱠᱚᱲᱟ ᱫᱚᱭ ᱢᱤᱛᱟᱹᱧ ᱠᱟᱱᱟ, "ᱫᱟ ᱜᱳ, ᱦᱟᱱᱟ ᱥᱮ ᱱᱚᱣᱟ ᱦᱚᱸ ᱟᱹᱜᱩᱣᱟᱢ ᱠᱟᱱᱟᱞᱮ ᱯᱤᱴᱷᱟᱹ ᱠᱚ ᱰᱩᱸᱵᱩᱜ ᱠᱚ, ᱡᱚᱢ ᱢᱮ᱾" ᱤᱧ ᱫᱚ ᱵᱟᱭ ᱡᱚᱢ ᱦᱚᱪᱚᱣᱟᱹᱧ ᱠᱟᱱᱟ, "ᱵᱟ, ᱵᱟᱹᱧ ᱡᱚᱢᱟ, ᱡᱚᱢ ᱞᱮᱠᱷᱟᱡ ᱜᱮ ᱱᱤᱛ ᱜᱮ ᱤᱧᱟᱹᱜ ᱡᱤᱣᱤ ᱪᱟᱞᱟᱜ ᱛᱤᱧᱟᱹ", ᱚᱱᱠᱟᱣᱟᱭ ᱠᱟᱱᱟ᱾ ᱛᱟᱭᱚᱢ ᱛᱮ ᱵᱷᱩᱢᱤ ᱫᱚᱭ ᱨᱟᱸᱜᱟᱜ ᱠᱟᱱᱟ, "ᱪᱮᱫ ᱞᱮᱠᱟᱱ ᱵᱚᱸᱜᱟ ᱠᱟᱱᱟᱭ, ᱪᱮᱫ ᱞᱮᱠᱟᱱ? ᱢᱟᱥᱮ ᱩᱫᱩᱜᱮᱢ ᱜᱳ, ᱱᱤᱛᱤᱧ ᱢᱟᱜᱮᱭᱟ ᱱᱟᱦᱟᱜ", ᱚᱱᱠᱟᱣᱟᱹᱧ ᱞᱮᱠᱟᱭ ᱨᱟᱸᱜᱟᱜ ᱠᱟᱱᱟ᱾ ᱟᱫᱚ ᱚᱱᱠᱟ ᱫᱚ ᱟᱞᱚᱢ ᱨᱚᱲᱟ ᱜᱳ, ᱩᱱᱤ ᱟᱸᱡᱚᱢᱮᱫ ᱠᱟᱱ, ᱵᱟᱠᱷᱟᱡ ᱟᱢ ᱦᱚᱸ ᱠᱷᱟᱴᱚ ᱧᱚᱜ ᱛᱮ ᱛᱷᱚᱲᱟ ᱨᱚᱲ ᱛᱟᱢ᱾ ᱢᱩᱪᱟᱹᱫ ᱫᱟᱹᱧ ᱦᱟᱸᱜ᱾ ᱨᱚᱲ ᱜᱮ ᱛᱟᱭ, ᱚᱱᱟᱧ ᱞᱟᱹᱭ ᱞᱮᱠᱷᱟᱱ ᱟᱨᱦᱚᱸ ᱟᱹᱰᱤ ᱰᱷᱮᱨ ᱪᱟᱞᱟᱜᱼᱟ᱾ ᱛᱟᱭᱚᱢ ᱛᱮ, ᱦᱮᱸ, ᱱᱚᱜᱼᱚᱭ ᱤᱧ ᱤᱫᱤᱭᱮᱫ ᱠᱟᱱ᱾ ᱛᱟᱭᱚᱢ ᱛᱮ ᱮᱠᱟᱭ ᱩᱱᱤ ᱪᱟᱞᱟᱣ ᱮᱱᱛᱮ, ᱵᱷᱩᱢᱤ ᱚᱱᱠᱟ ᱪᱟᱞᱟᱣ ᱠᱟᱛᱮ ᱚᱱᱠᱟᱭ ᱨᱩᱣᱟᱹᱲ ᱵᱟᱲᱟ ᱠᱤᱫᱤᱧ ᱠᱷᱟᱱ, ᱛᱟᱭᱚᱢ ᱛᱮ ᱡᱟᱶᱟᱭ ᱠᱚᱲᱟ ᱫᱚᱭ ᱢᱤᱛᱟᱹᱧ ᱠᱟᱱᱟ, "ᱤᱭᱟᱹ ᱜᱳ, ᱱᱚᱜᱼᱚᱭ ᱮᱢ ᱫᱩᱲᱩᱵ ᱟᱹᱭᱩᱵ ᱠᱮᱫᱟ ᱵᱮᱜᱚᱨ ᱡᱚᱢ ᱛᱮ, ᱚᱲᱟᱜ ᱛᱮ ᱵᱚᱞᱚᱜ ᱢᱮ, ᱦᱚᱭ ᱥᱤᱥᱤᱨ ᱠᱚ ᱧᱩᱨᱩᱜ ᱠᱟᱱᱟ", ᱧᱩᱦᱩᱢ ᱪᱟᱵᱟᱭᱮᱱᱟ ᱮᱱᱛᱮ᱾ ᱛᱟᱭᱚᱢ ᱛᱮ ᱚᱲᱟᱜ ᱨᱤᱧ ᱵᱚᱞᱚ ᱟᱠᱟᱱᱟ᱾ ᱵᱚᱞᱚ ᱟᱠᱟᱱᱟᱹᱧ, ᱛᱟᱭᱚᱢ ᱛᱮ ᱮᱠᱟᱧ ᱜᱩᱱᱟᱹᱱᱚᱜ ᱠᱟᱱᱟ, ᱦᱚᱸᱜᱼᱚᱭ ᱩᱱ ᱢᱟᱨᱟᱝ ᱧᱤᱫᱟᱹ ᱟᱨ ᱱᱚᱜᱼᱚ ᱱᱚᱝᱠᱟᱭ ᱠᱚᱭᱮᱧ ᱠᱟᱱ, ᱚᱠᱚᱭᱴᱟᱜ ᱜᱤᱫᱽᱨᱟᱹᱧ ᱮᱢᱟᱣᱟᱭᱟ? ᱟᱨ ᱱᱚᱣᱟ ᱧᱩᱦᱩᱢ ᱧᱤᱫᱟᱹ ᱨᱮ ᱪᱤᱞᱤ ᱠᱚ ᱦᱤᱡᱩᱜ ᱛᱮᱠᱚ ᱵᱟᱧᱪᱟᱣ ᱞᱮᱭᱟ? ᱟᱨ ᱦᱚᱲ ᱢᱟ ᱵᱟᱹᱧ ᱥᱮᱱ ᱦᱚᱪᱚ ᱟᱠᱚ ᱠᱟᱱ ᱛᱟᱦᱮᱸᱫ᱾ ᱦᱚᱲ ᱠᱚ ᱪᱟᱞᱟᱜ ᱠᱷᱟᱡ ᱜᱮ ᱚᱱᱟ ᱦᱟᱛᱤᱭᱟᱨᱮ ᱮᱢ ᱠᱟᱣᱫᱤᱧᱟ ᱪᱮᱫ ᱫᱟᱛᱨᱚᱢ, ᱚᱱᱟᱧ ᱩᱫᱩᱜ ᱟᱠᱚᱣᱟ᱾ ᱚᱱᱠᱟ ᱚᱱᱟᱧ ᱩᱫᱩᱜ ᱟᱠᱚᱣᱟ᱾ ᱮᱠᱟ ᱛᱟᱭᱚᱢ ᱛᱮ ᱚᱱᱠᱟᱧ ᱜᱩᱱᱟᱹᱱᱚᱜ ᱠᱟᱱᱟ, ᱛᱟᱭᱚᱢ ᱛᱮ ᱟᱪᱠᱟ ᱦᱩᱫᱤᱥ ᱦᱮᱡ ᱟᱹᱫᱤᱧᱟ᱾ ᱱᱚᱝᱠᱟᱧ ᱦᱩᱫᱤᱥ ᱮᱱᱟ, ᱚᱱᱤᱛᱟ ᱫᱚᱭ ᱫᱩᱲᱩᱵ ᱟᱠᱟᱱᱟ ᱟᱨ ᱡᱟᱶᱟᱭ ᱠᱚᱲᱟ ᱫᱚ ᱰᱮ ᱰᱮ ᱠᱩᱠᱩᱡ ᱠᱟᱱᱟ ᱪᱤᱱᱛᱟᱹ ᱛᱮ᱾ ᱩᱱᱤ ᱮᱠᱟ ᱚᱱᱟ ᱢᱳᱵᱟᱭᱤᱞ ᱠᱚᱠᱤᱱ ᱧᱮᱞ ᱵᱟᱲᱟᱭᱮᱫᱟ᱾ ᱟᱫᱚ ᱵᱮᱨᱮᱫ ᱱᱟᱹᱧ, ᱵᱮᱨᱮᱫ ᱱᱟᱹᱧ, ᱟᱫᱚᱧ ᱞᱟᱹᱭ ᱠᱤᱱᱟᱹᱧ ᱵᱚᱞᱮ ᱩᱱᱠᱤᱱ ᱜᱤᱫᱽᱨᱟᱹ ᱵᱚᱞᱮ ᱦᱟᱹᱱᱠᱩ ᱴᱷᱮᱡ ᱤᱧ ᱪᱟᱞᱟᱜᱼᱟ, ᱞᱟᱹᱴᱩ ᱮᱢᱟᱨ ᱛᱟᱠᱚ ᱩᱱᱠᱩ ᱱᱚᱣᱟᱴᱟᱜ ᱫᱚᱞ ᱠᱟᱱᱟ ᱵᱟᱝ, ᱩᱱᱠᱩ ᱚᱱᱟᱧ ᱞᱟᱹᱭ ᱟᱹᱠᱤᱱ ᱞᱟᱹᱜᱤᱫ ᱤᱧ, ᱞᱟᱹᱭ ᱟᱹᱠᱤᱱ ᱞᱟᱹᱜᱤᱫ ᱛᱮ ᱮᱱᱛᱮ ᱩᱱᱤ ᱜᱤᱫᱽᱨᱟᱹ ᱴᱷᱮᱡ ᱤᱧ ᱪᱟᱞᱟᱣ ᱠᱟᱱᱟ᱾ ᱨᱚᱲ ᱢᱟ ᱵᱟᱹᱧ ᱨᱚᱲ ᱫᱟᱲᱮᱭᱟᱜ ᱠᱟᱱ, ᱵᱚᱞᱮ ᱥᱚᱫᱚᱨ ᱛᱮ ᱦᱟᱹᱱᱠᱩ ᱴᱷᱮᱡ ᱤᱧ ᱪᱟᱞᱟᱜ ᱱᱚᱝᱠᱟᱧ ᱞᱟᱹᱭ ᱦᱚᱴᱚ ᱟᱠᱟᱫ, ᱚᱱᱟ ᱫᱚ ᱵᱟᱝ᱾ ᱛᱟᱭᱚᱢ ᱛᱮ ᱨᱚᱲ ᱢᱟ ᱵᱟᱭ ᱨᱚᱲ, ᱡᱚᱛᱚ ᱜᱮ ᱟᱸᱡᱚᱢᱮᱫ ᱠᱟᱱ᱾ ᱛᱟᱭᱚᱢ ᱛᱮ ᱪᱟᱞᱟᱣ ᱠᱟᱛᱮ ᱩᱱᱤ ᱜᱤᱫᱽᱨᱟᱹᱧ ᱩᱭᱩᱝ ᱠᱮᱫᱮᱭᱟ, ᱩᱱᱤ ᱜᱤᱫᱽᱨᱟᱹ ᱦᱚᱸ ᱤᱧ ᱥᱮᱫ ᱵᱟᱝ ᱠᱚᱭᱚᱜ ᱮᱫ᱾ ᱛᱟᱭᱚᱢ ᱛᱮ ᱵᱷᱩᱢᱤ ᱵᱚᱞᱚᱭᱮᱱᱟ, ᱵᱷᱩᱢᱤ ᱵᱚᱞᱚᱭᱮᱱᱟ, ᱟᱫᱚᱧ ᱱᱚᱝᱠᱟᱣᱟᱭ ᱠᱟᱱᱟ, ᱢᱮᱫ ᱰᱷᱤᱯ ᱛᱤᱧ ᱱᱚᱝᱠᱟ ᱟᱫᱮᱭᱟ, ᱱᱚᱝᱠᱟ ᱵᱤᱡᱽᱞᱤ ᱫᱤᱭᱟᱹᱧ ᱵᱚᱞᱮ ᱦᱟᱹᱱᱠᱩ ᱚᱲᱟᱜ ᱤᱧ ᱵᱤᱡᱽᱞᱤ ᱫᱮᱭᱟ᱾ ᱛᱟᱭᱚᱢ ᱛᱮ ᱩᱱᱤ ᱜᱤᱫᱽᱨᱟᱹ ᱢᱟᱭ ᱱᱚᱝᱠᱟ ᱠᱮᱫᱟ, "ᱜᱳ, ᱪᱤᱞᱤᱢ ᱧᱮᱞ ᱧᱟᱢ ᱠᱮᱫᱮᱭᱟ? ᱪᱤᱞᱤ? ᱚᱠᱟ ᱥᱮᱫ ᱨᱮ ᱜᱳ?" ᱪᱟᱹᱣᱠᱤ ᱞᱟᱛᱟᱨ ᱠᱚ ᱩᱭᱩᱝ ᱫᱟ, ᱴᱮᱵᱩᱞ ᱞᱟᱛᱟᱨ ᱠᱚ ᱩᱭᱩᱝ ᱫᱟ, ᱫᱟ ᱜᱳ, ᱢᱟᱜ ᱢᱮ ᱞᱟᱹᱜᱤᱫ ᱮ᱾ ᱚᱱᱠᱟ, "ᱪᱤᱞᱤ ᱠᱟᱱᱟᱭ ᱜᱳ, ᱪᱤᱞᱤ ᱠᱟᱱᱟᱭ, ᱞᱟᱹᱭ ᱢᱮ᱾" ᱚᱱᱠᱟᱧ ᱨᱚᱲ ᱢᱟ ᱵᱟᱭ ᱨᱚᱲ ᱦᱚᱪᱚᱣᱟᱹᱧ ᱠᱟᱱ, ᱟᱪᱠᱟᱧ ᱱᱚᱝᱠᱟ ᱟᱫᱮᱭᱟ ᱚᱱᱠᱟ᱾ ᱛᱟᱭᱚᱢ ᱛᱮ ᱟᱨᱦᱚᱸ ᱱᱩᱭ ᱜᱤᱫᱽᱨᱟᱹ ᱵᱟᱭ ᱵᱩᱡᱷᱟᱹᱣ ᱞᱮᱫᱟ, ᱛᱚᱵᱮᱧ ᱩᱰᱩᱠᱚᱜ ᱠᱟᱱ ᱛᱟᱦᱮᱱᱟᱹᱧ, ᱩᱰᱩᱠᱚᱜ ᱠᱟᱱ ᱛᱟᱦᱮᱱᱟᱹᱧ, ᱮᱠᱟ ᱱᱚᱣᱟ ᱠᱟᱴᱟ ᱮᱠᱟ ᱜᱚᱡ ᱪᱟᱞᱟᱣᱮᱱ ᱛᱤᱧᱟᱹ, ᱵᱟᱹᱧ ᱩᱰᱩᱠ ᱫᱟᱲᱮᱭᱟᱫᱟ᱾ ᱛᱟᱭᱚᱢ ᱛᱮ ᱵᱟᱹᱧ ᱩᱰᱩᱠ ᱫᱟᱲᱮᱭᱟᱫᱟ ᱠᱷᱟᱱ ᱟᱨᱦᱚᱸᱧ ᱵᱚᱞᱚ ᱨᱩᱣᱟᱹᱲ ᱮᱱᱟ, ᱵᱚᱞᱚ ᱨᱩᱣᱟᱹᱲ ᱮᱱᱟᱹᱧ᱾ ᱛᱟᱭᱚᱢ ᱛᱮ ᱪᱮᱫ ᱞᱮᱠᱟ ᱱᱩᱭ ᱜᱤᱫᱽᱨᱟᱹᱧ ᱵᱩᱡᱷᱟᱹᱣᱮᱭᱟ? ᱛᱟᱭᱚᱢ ᱛᱮ ᱱᱚᱝᱠᱟᱧ ᱩᱫᱩᱜ ᱟᱫᱮᱭᱟ, ᱱᱚᱝᱠᱟᱧ ᱩᱫᱩᱜ ᱟᱫᱮ ᱠᱷᱟᱱ ᱩᱱᱤ ᱜᱤᱫᱽᱨᱟᱹᱭ ᱢᱮᱱᱫᱟ, "ᱜᱚ, ᱢᱟᱜ ᱢᱮ ᱞᱟᱹᱜᱤᱫ, ᱚᱠᱟ ᱥᱮᱫ ᱨᱮ ᱢᱮᱱᱟᱭ ᱜᱚ? ᱫᱤᱱᱤ ᱩᱫᱩᱜ ᱠᱟᱭ ᱢᱮ ᱜᱚ, ᱚᱠᱟ ᱥᱮᱫ ᱨᱮ? ᱤᱧ ᱜᱤᱧ ᱢᱟᱜᱮᱭᱟ", ᱚᱱᱠᱟᱭ ᱫᱟ, "ᱤᱧ ᱜᱤᱧ ᱢᱟᱜᱮᱭᱟ ᱜᱚ, ᱪᱤᱞᱤ ᱠᱟᱱᱟᱭ? ᱟᱢ ᱩᱱᱟᱹᱜ ᱴᱟ ᱥᱟᱹᱥᱛᱤᱭᱮᱫ ᱢᱮᱭᱟ, ᱤᱧ ᱜᱤᱧ ᱢᱟᱜᱮᱭᱟ᱾" ᱛᱟᱭᱚᱢ ᱛᱮ ᱩᱱᱤ ᱜᱤᱫᱽᱨᱟᱹᱧ ᱱᱚᱝᱠᱟᱣᱟᱭ ᱠᱟᱱᱟ, ᱱᱩᱭ ᱜᱤᱫᱽᱨᱟᱹ ᱫᱚ ᱪᱮᱫ ᱞᱮᱠᱟᱛᱤᱧ ᱵᱩᱡᱷᱟᱹᱣ ᱦᱚᱪᱚᱭᱮᱭᱟ? ᱞᱟᱹᱭ ᱢᱟᱧ ᱞᱟᱹᱭ ᱟᱫᱮ, ᱩᱱᱤ ᱢᱟᱜ ᱮ ᱵᱩᱡᱷᱟᱹᱣ ᱠᱮᱫ᱾ ᱛᱟᱭᱚᱢ ᱛᱮᱧ ᱩᱰᱩᱠ ᱮᱱᱟ, ᱩᱰᱩᱠ ᱮᱱᱟᱹᱧ, ᱵᱟᱨᱟᱱᱰᱟ ᱨᱮᱧ ᱛᱤᱸᱜᱩ ᱟᱠᱟᱱᱟ᱾ ᱟᱫᱚᱧ ᱢᱮᱛᱟ ᱫᱮᱭᱟ, "ᱤᱭᱟᱹ ᱛᱟᱞᱟᱝ, ᱯᱟᱣᱟᱨ ᱧᱚᱜ ᱞᱟᱭᱤᱴ ᱵᱟᱹᱱᱩᱜᱼᱟ?" ᱩᱱᱤ ᱜᱤᱫᱽᱨᱟᱹ ᱦᱚᱸᱭ ᱢᱮᱱ ᱠᱮᱫᱟ, "ᱢᱮᱱᱟᱜ ᱜᱮᱭᱟ ᱜᱚ, ᱢᱮᱱᱟᱜ ᱜᱮᱭᱟ, ᱫᱮᱞᱟ ᱥᱮ ᱛᱚᱵᱮ ᱚᱱᱮ ᱚᱱᱛᱮ ᱜᱚᱲᱚᱣᱟᱹᱧ ᱢᱮ᱾" ᱛᱟᱭᱚᱢ ᱛᱮ ᱮᱠᱟᱞᱤᱧ ᱩᱰᱩᱠ ᱮᱱᱟ, ᱩᱰᱩᱠ ᱮᱱᱟᱞᱤᱧ, ᱚᱱᱟ ᱢᱩᱛᱩᱞ ᱞᱤᱧ ᱛᱤᱭᱟᱹᱜ ᱠᱮᱫᱟ᱾ ᱩᱱᱤ ᱜᱤᱫᱽᱨᱟᱹ ᱫᱚ ᱛᱟᱭᱚᱢ ᱛᱟᱭᱚᱢ ᱛᱮ, ᱤᱧ ᱫᱚ ᱞᱟᱦᱟ ᱞᱟᱦᱟ ᱛᱮ᱾ ᱮᱢᱚᱱ ᱫᱟᱹᱫᱟᱹᱲᱤᱧ ᱮᱦᱚᱵ ᱮᱱᱟ, ᱩᱱᱤ ᱜᱤᱫᱽᱨᱟᱹ ᱫᱚ ᱟᱠᱵᱟᱠ, "ᱦᱮᱸᱫᱟ ᱜᱚ, ᱚᱠᱟᱛᱮᱢ ᱫᱟᱹᱲ ᱫᱟ ᱜᱚ, ᱚᱠᱟᱛᱮᱢ ᱫᱟᱹᱲ ᱫᱟ ᱜᱚ, ᱪᱮᱫ ᱮᱢ ᱪᱤᱠᱟ ᱠᱮᱫᱟ ᱜᱚ? ᱚᱱᱟ ᱫᱚ ᱩᱱᱠᱩ ᱴᱷᱮᱱ ᱫᱚ ᱫᱟᱜ ᱮᱢ ᱫᱟᱹᱲ ᱠᱮᱫᱟ ᱜᱚ, ᱟᱭ ᱜᱚ", ᱚᱱᱠᱟᱭ ᱫᱟ᱾ ᱮᱠᱟᱭ ᱩᱱᱤ ᱤᱧ ᱛᱟᱭᱚᱢ ᱛᱮᱜᱮ ᱩᱱᱤ ᱦᱚᱸ ᱰᱷᱩᱵ ᱰᱷᱩᱵ ᱮ ᱫᱟᱹᱲ ᱤᱫᱤ ᱠᱮᱫᱟ᱾ "ᱦᱟᱭ ᱜᱚ, ᱤᱧ ᱜᱚᱜᱚ, ᱪᱮᱫ ᱮᱢ ᱪᱤᱠᱟ ᱠᱮᱫᱟ ᱱᱚᱰᱮ ᱦᱮᱡ ᱮᱱ ᱫᱚ? ᱟᱢᱮᱢ ᱱᱚᱝᱠᱟᱣ ᱠᱟᱱ ᱟᱨ ᱱᱚᱰᱮᱢ ᱦᱮᱡ ᱮᱱᱟ?" ᱚᱱᱠᱟ ᱦᱩᱭ ᱠᱟᱱᱟ᱾ ᱛᱟᱭᱚᱢ ᱛᱮ ᱮᱠᱟ ᱤᱱᱟᱹ ᱛᱟᱭᱚᱢ ᱛᱮ ᱵᱷᱩᱢᱤᱠᱟ ᱛᱟᱭᱚᱢ ᱛᱮ ᱚᱱᱤᱛᱟ ᱟᱨ ᱡᱟᱶᱟᱭ ᱠᱚᱲᱟ ᱠᱤᱱ ᱫᱟᱹᱲ ᱤᱫᱤ ᱠᱮᱫᱟ᱾ ᱡᱚᱛᱚ ᱦᱚᱲ ᱠᱚ ᱫᱟᱹᱲ ᱥᱮᱴᱮᱨ ᱠᱮᱫᱟ ᱚᱸᱰᱮ᱾ ᱤᱱᱟᱹ ᱛᱟᱭᱚᱢ ᱛᱮ ᱱᱩᱭᱮ ᱫᱟᱹᱲ ᱤᱫᱤ ᱠᱮᱫᱟ᱾ ᱤᱱᱟᱹ ᱛᱟᱭᱚᱢ ᱛᱮ ᱮᱱᱛᱮ ᱟᱞᱮ ᱨᱮᱱ ᱮᱱᱛᱮ ᱱᱩᱭ ᱟᱡ ᱵᱟᱵᱟᱭ ᱫᱟᱹᱲ ᱤᱫᱤ ᱠᱮᱫᱟ᱾ ᱛᱟᱭᱚᱢ ᱡᱚᱛᱚ ᱦᱚᱲᱞᱮ ᱫᱟᱹᱲ ᱤᱫᱤ ᱪᱟᱵᱟ ᱠᱮᱫᱟ ᱚᱸᱰᱮ᱾ ᱟᱨ ᱩᱱᱠᱩ ᱨᱮᱱ ᱜᱚᱜᱚ ᱦᱚᱲᱤᱧ ᱢᱮᱛᱟᱭ ᱠᱟᱱᱟ, "ᱦᱮᱸᱫᱟ ᱜᱚ, ᱢᱟ ᱵᱟᱧᱪᱟᱣ ᱞᱮ ᱦᱮᱡ ᱠᱟᱱᱟ, ᱡᱟᱦᱟᱸ ᱞᱮᱠᱟ ᱨᱮᱦᱚᱸ ᱵᱟᱧᱪᱟᱣ ᱠᱟᱞᱮ ᱢᱮ ᱜᱚ, ᱫᱮᱱ ᱥᱚᱱᱚᱛ ᱫᱟᱜ ᱠᱚ ᱦᱮᱱᱟᱜ ᱠᱷᱟᱡ ᱪᱷᱤᱴᱠᱟᱹᱣ ᱟᱞᱮ ᱢᱮ, ᱡᱟᱛᱮ ᱡᱮᱢᱚᱱ ᱞᱮ ᱵᱚᱥᱴᱚᱜ᱾" ᱟᱨ ᱤᱱᱟᱹ ᱠᱟᱛᱮ ᱛᱟᱭᱱᱚᱢ ᱛᱮ ᱚᱸᱰᱮ ᱫᱟᱹᱲ ᱡᱟᱣᱨᱟ ᱠᱟᱛᱮ ᱫᱚ? ᱫᱟᱹᱲ ᱡᱟᱣᱨᱟ ᱠᱟᱛᱮ ᱛᱟᱭᱚᱢ ᱛᱮ ᱚᱱᱠᱟ ᱩᱱᱤ ᱢᱟ ᱵᱟᱭ ᱫᱟᱲᱮᱭᱟᱜᱼᱟ, ᱦᱟᱹᱱᱤ ᱴᱷᱮᱡ ᱯᱷᱳᱱ ᱫᱟ, ᱚᱸᱰᱮ ᱦᱚᱸ ᱥᱩᱭᱤᱪ ᱚᱯᱷ, ᱱᱟᱹᱭ ᱴᱷᱮᱡ ᱮ ᱯᱷᱳᱱ ᱫᱟ, ᱩᱱᱠᱩ ᱢᱟ ᱨᱤᱝᱚᱜ ᱠᱟᱱ ᱵᱟᱠᱚ ᱨᱤᱥᱤᱵᱷ ᱮᱫ᱾ ᱟᱫᱚ ᱤᱱᱟᱹ ᱛᱟᱭᱚᱢ ᱫᱚ ᱱᱚᱝᱠᱟ ᱦᱩᱭᱱᱟ, ᱟᱨ ᱯᱷᱳᱱ ᱠᱮᱫᱟ ᱨᱟᱡᱩ ᱵᱟᱹᱵᱩ ᱴᱷᱮᱡ᱾ ᱦᱮᱸ, ᱟᱨ ᱨᱟᱡᱩ ᱵᱟᱹᱵᱩ ᱟᱨ ᱡᱟᱶᱟᱭ ᱠᱤᱱ ᱪᱟᱞᱟᱣ ᱮᱱᱟ᱾ ᱢᱟᱥᱮ, ᱞᱟᱹᱭ ᱵᱮᱱ᱾ ᱤᱱᱟᱹ ᱛᱟᱭᱱᱚᱢ ᱫᱚ ᱚᱸᱰᱮ ᱫᱟᱹᱲ ᱤᱫᱤ ᱠᱟᱛᱮ ᱛᱟᱭᱚᱢ ᱛᱮ ᱚᱸᱰᱮ ᱠᱚ ᱫᱩᱲᱩᱵ ᱠᱟᱱ ᱛᱟᱦᱮᱱᱟ, ᱚᱸᱰᱮ ᱠᱷᱚᱱᱮ ᱯᱷᱳᱱ ᱠᱮᱫᱟ ᱨᱟᱡᱩ ᱵᱟᱹᱵᱩ ᱴᱷᱮᱡ, ᱟᱨ ᱨᱟᱡᱩ ᱵᱟᱹᱵᱩ ᱫᱚᱭ ᱯᱷᱳᱱ ᱠᱮᱫᱟ ᱤᱧ ᱴᱷᱮᱱ᱾ ᱟᱨ ᱤᱧ ᱴᱷᱮᱡ ᱯᱷᱳᱱ ᱥᱟᱶ ᱥᱟᱶᱛᱮ ᱨᱟᱡᱩ ᱵᱟᱹᱵᱩᱧ ᱢᱮᱛᱟ ᱫᱮᱭᱟ, "ᱴᱷᱤᱠ ᱜᱮᱭᱟ, ᱢᱟ ᱦᱤᱡᱩᱜ ᱢᱮ ᱟᱨ ᱫᱮᱞᱟ ᱞᱟᱝ ᱪᱟᱞᱟᱜᱼᱟ᱾" ᱪᱟᱞᱟᱣ ᱱᱟᱞᱤᱧ, ᱨᱟᱪᱟᱨᱮ ᱫᱩᱲᱩᱵ ᱜᱮᱞᱤᱧ ᱥᱮᱱ ᱧᱟᱢ ᱠᱮᱫ ᱠᱚᱣᱟ, ᱟᱨ ᱤᱱᱟᱹ ᱠᱟᱛᱮ ᱟᱹᱞᱤᱧ ᱫᱚ ᱩᱱᱤ ᱞᱤᱧ ᱦᱚᱦᱚ ᱟᱫᱮᱭᱟ, ᱡᱚᱛᱚ ᱦᱚᱲ ᱞᱤᱧ ᱥᱮᱱ ᱧᱟᱢ ᱠᱮᱫ ᱠᱚᱣᱟ᱾ ᱟᱨᱤᱧ ᱢᱮᱛᱟᱜ ᱠᱚᱣᱟ, "ᱫᱮᱞᱟ ᱱᱚᱰᱮ ᱫᱚ ᱵᱟᱝ, ᱡᱩᱫᱤ ᱟᱯᱮ ᱡᱤᱥᱩ ᱢᱟᱹᱥᱤ ᱯᱮ ᱟᱸᱜᱚᱪ ᱤᱫᱤ ᱠᱟᱱ ᱠᱷᱟᱡ, ᱫᱮᱞᱟ ᱟᱯᱮᱭᱟᱜ ᱨᱟᱪᱟ ᱨᱮᱜᱮ ᱵᱚᱱ ᱪᱟᱞᱟᱜᱼᱟ ᱟᱨ ᱚᱸᱰᱮ ᱵᱚᱱ ᱛᱷᱚᱲᱟ ᱠᱷᱟᱴᱚ ᱛᱮᱵᱚᱱ ᱠᱚᱭᱟ᱾" ᱪᱟᱞᱟᱣ ᱱᱟᱞᱮ ᱟᱨ ᱚᱱᱟ ᱜᱷᱟᱨᱚᱸᱡᱽ ᱨᱮ ᱪᱟᱞᱟᱜ ᱵᱟᱭ ᱥᱟᱦᱚᱥᱮᱫ ᱛᱟᱦᱮᱱᱟ᱾ ᱛᱟᱭᱚᱢ ᱛᱮ ᱟᱹᱞᱤᱧ ᱦᱚᱛᱮ ᱛᱮ ᱡᱚᱨᱢᱚᱴ ᱞᱤᱧ ᱤᱫᱤ ᱠᱮᱫᱮᱭᱟ ᱟᱨ ᱠᱚᱭ ᱵᱟᱲᱟᱣᱟᱫ ᱠᱚᱣᱟ᱾ ᱟᱹᱞᱤᱧ ᱛᱟᱦᱮᱸ ᱨᱮᱜᱮ ᱫᱟᱠᱟ ᱠᱚᱭ ᱡᱚᱢ ᱠᱮᱫᱟ᱾ ᱫᱟᱠᱟ 7 ᱫᱤᱱ ᱜᱟᱱ ᱯᱟᱥᱮᱡ ᱥᱮ 2 ᱥᱚᱯᱛᱟ ᱜᱟᱱ, ᱢᱤᱫ ᱪᱟᱸᱫᱚ ᱫᱤᱱ ᱫᱟᱠᱟ ᱵᱟᱭ ᱡᱚᱢ ᱟᱠᱟᱫ ᱛᱟᱦᱮᱱᱟ᱾ ᱵᱟᱭ ᱡᱚᱢ ᱦᱚᱪᱚᱧᱟ ᱛᱮ᱾ ᱟᱨ ᱤᱱᱟᱹ ᱛᱟᱭᱱᱚᱢ ᱚᱸᱰᱮ ᱩᱱ ᱨᱮᱞᱤᱧ ᱠᱚᱭ ᱵᱟᱲᱟ ᱦᱚᱴᱚᱣᱟᱜ ᱠᱚᱣᱟ ᱟᱨ ᱤᱱᱟᱹ ᱠᱟᱛᱮ ᱟᱹᱞᱤᱧ ᱞᱤᱧ ᱢᱮᱛᱟᱣ ᱠᱚᱣᱟ, ᱡᱩᱫᱤ ᱛᱮᱦᱮᱧ ᱱᱚᱰᱮ ᱟᱯᱮ ᱤᱭᱟᱹ ᱛᱮ ᱯᱨᱚᱵᱷᱩ ᱯᱮ ᱟᱛᱟᱝ ᱠᱷᱟᱱ, ᱢᱤᱫ ᱵᱟᱨ ᱟᱹᱞᱤᱧ ᱱᱚᱰᱮ ᱞᱤᱧ ᱠᱟᱹᱢᱤ ᱦᱚᱴᱚ ᱠᱟᱜᱼᱟ, ᱫᱟᱜ ᱠᱚᱞᱤᱧ ᱪᱷᱤᱴᱠᱟᱹᱣ ᱦᱚᱴᱚ ᱠᱟᱜᱼᱟ ᱟᱨ ᱟᱯᱮ ᱯᱮ ᱢᱚᱡᱚᱜᱼᱟ᱾ ᱟᱫᱚ ᱠᱚ ᱢᱮᱱ ᱠᱮᱫᱟ, ᱵᱟᱝ, ᱟᱯᱮ ᱞᱮ ᱦᱩᱫᱤᱥ ᱵᱟᱲᱟ ᱞᱮᱱ ᱜᱮ᱾ ᱤᱱᱟᱹ ᱛᱟᱭᱱᱚᱢ ᱚᱠᱟᱨᱮ ᱦᱩᱫᱤᱥ, ᱟᱹᱞᱤᱧ ᱞᱤᱧ ᱨᱩᱣᱟᱹᱲ ᱮᱱᱟ, ᱚᱲᱟᱜ ᱞᱤᱧ ᱛᱤᱭᱟᱹᱜ ᱠᱮᱫᱟ, ᱟᱵᱟᱨ ᱠᱚ ᱯᱷᱳᱱ ᱠᱮᱫᱟ, ᱟᱨᱦᱚᱸ ᱤᱱᱠᱟ ᱜᱮ᱾ ᱛᱟᱭᱱᱚᱢ ᱛᱮ ᱟᱠᱚ ᱚᱸᱰᱮ ᱠᱷᱚᱱ ᱦᱤᱡᱩᱜ ᱞᱟᱹᱜᱤᱫ ᱠᱚ ᱵᱚᱛᱚᱨᱚᱜ ᱠᱟᱱᱟ᱾ ᱩᱱᱟᱹᱜ ᱟᱸᱴ ᱯᱟᱨᱤᱥᱟᱱ ᱪᱟᱵᱟᱣ ᱟᱠᱟᱫ ᱠᱚ ᱛᱟᱦᱮᱱᱟᱭ ᱥᱚᱭᱛᱟᱱ᱾ ᱛᱤᱱᱨᱮ ᱨᱟᱡᱩ ᱵᱟᱹᱵᱩᱧ ᱠᱩᱞ ᱠᱟᱫᱮᱭᱟ ᱱᱚᱰᱮ ᱠᱷᱚᱱ, ᱟᱨᱮ ᱟᱹᱜᱩ ᱠᱮᱫ ᱠᱚᱣᱟ᱾ ᱟᱹᱜᱩ ᱠᱟᱛᱮ ᱢᱚᱡᱽ ᱠᱚ ᱛᱟᱦᱮᱸᱭᱮᱱᱟ, ᱟᱹᱰᱤ ᱢᱚᱡᱽ᱾ ᱟᱨ ᱤᱱᱟᱹ ᱛᱟᱭᱱᱚᱢ ᱢᱤᱫ ᱥᱚᱯᱛᱟ ᱜᱤᱨᱡᱟᱹ ᱠᱟᱛᱮ ᱫᱚᱥᱟᱨ ᱥᱚᱯᱛᱟ ᱛᱮᱞᱮ ᱤᱫᱤ ᱦᱚᱴᱚ ᱠᱟᱜ ᱠᱚᱣᱟ᱾ ᱟᱨ ᱤᱱᱟᱹ ᱠᱟᱛᱮ ᱱᱩᱠᱩ ᱯᱨᱚᱵᱷᱩ ᱠᱚ ᱟᱛᱟᱝ ᱠᱮᱫᱮᱭᱟ ᱟᱨ ᱱᱤᱛᱚᱜ ᱱᱩᱠᱩ ᱟᱹᱰᱤ ᱢᱚᱡᱽ ᱢᱮᱱᱟᱜ ᱠᱚᱣᱟ᱾ ᱦᱟᱞᱮᱞᱩᱭᱟ᱾ ᱥᱟᱹᱨᱤᱜᱮ ᱫᱩᱞᱟᱹᱲᱤᱭᱟᱹ, ᱡᱤᱥᱩ ᱢᱟᱹᱥᱤ ᱨᱮ ᱛᱤᱱᱟᱹᱜ ᱫᱟᱲᱮ ᱢᱮᱱᱟᱜᱼᱟ ᱢᱮᱱᱛᱮ᱾ ᱩᱱᱠᱩ ᱚᱠᱟᱴᱟᱜ ᱠᱚ ᱪᱤᱠᱟᱹᱭᱮᱫ ᱠᱟᱱ ᱛᱟᱦᱮᱸᱫ ᱞᱟᱦᱟ, ᱩᱱᱠᱩ ᱠᱚ ᱦᱩᱫᱤᱥᱮᱫ ᱛᱟᱦᱮᱸᱫᱼᱟ, ᱟᱞᱮ ᱫᱚᱞᱮ ᱫᱷᱚᱨᱚᱢ ᱫᱟ, ᱟᱞᱮ ᱫᱚ ᱢᱤᱫᱴᱮᱱ ᱤᱥᱥᱚᱨ ᱞᱮ ᱥᱮᱣᱟᱣᱟᱭ ᱠᱟᱱᱟᱞᱮ, ᱢᱮᱱᱠᱷᱟᱱ ᱵᱟᱧᱪᱟᱣ ᱵᱟᱠᱚ ᱧᱟᱢ ᱫᱟᱲᱮᱭᱟᱫᱟ᱾ ᱢᱩᱪᱟᱹᱫ ᱨᱮ ᱜᱤᱫᱽᱨᱟᱹᱭ ᱠᱚᱭᱮ ᱠᱟᱱ ᱛᱟᱦᱮᱸᱜᱼᱟ, ᱥᱮ ᱟᱠᱚᱨᱮᱱ ᱜᱷᱟᱨᱚᱸᱡᱽ ᱢᱟᱹᱞᱤᱠᱮ ᱠᱚᱭᱮ ᱠᱟᱱ ᱛᱟᱦᱮᱸᱜᱼᱟ, ᱡᱚᱛᱚ ᱦᱚᱲᱮ ᱠᱚᱭᱮ ᱠᱟᱱ ᱛᱟᱦᱮᱸᱜᱼᱟ, "ᱢᱟ, ᱚᱠᱚᱭᱴᱟᱜ ᱮᱢ ᱩᱫᱩᱜ ᱟᱹᱧ ᱠᱟᱱᱟ?" ᱞᱟᱹᱭᱮᱫ ᱛᱟᱦᱮᱸᱜ ᱱᱚᱝᱠᱟ, ᱮᱠᱫᱚᱢ ᱛᱤ ᱜᱮ ᱚᱨ ᱪᱟᱞᱟᱜ ᱠᱟᱱ ᱛᱟᱭ ᱛᱟᱦᱮᱸᱜᱼᱟ, ᱵᱚᱞᱮ ᱩᱱᱠᱩ ᱥᱮᱫ, "ᱢᱟ, ᱩᱫᱩᱜ ᱠᱚᱢᱮ ᱚᱠᱚᱭᱴᱟᱜ", ᱠᱷᱟᱹᱞᱤ ᱩᱫᱩᱜ ᱞᱮ ᱢᱟᱛᱨᱚ ᱦᱩᱭᱩᱜ ᱠᱟᱱ ᱛᱟᱦᱮᱸᱜᱼᱟ ᱠᱟᱹᱢᱤ᱾ ᱡᱟᱦᱟᱸᱭ ᱩᱱᱠᱩᱣᱟᱜ ᱜᱷᱟᱨᱚᱸᱡᱽ ᱠᱷᱚᱱ ᱡᱤᱣᱲᱟᱭ ᱠᱟᱱ ᱛᱟᱦᱮᱸᱜᱼᱟ, ᱞᱟᱦᱟᱭ ᱠᱷᱚᱡᱚᱜ ᱠᱟᱱ ᱛᱟᱦᱮᱸᱜᱼᱟ ᱛᱚᱣᱟ, ᱞᱟᱦᱟᱭ ᱠᱷᱚᱡᱚᱜ ᱠᱟᱱ ᱛᱟᱦᱮᱸᱜᱼᱟ ᱫᱟᱜ, ᱤᱱᱟᱹ ᱛᱟᱭᱚᱢ ᱛᱮᱫᱚ ᱢᱩᱪᱟᱹᱫ ᱨᱮᱫᱚ ᱦᱚᱲᱮ ᱠᱷᱚᱡᱚᱜ ᱠᱟᱱᱟ᱾ ᱟᱨ ᱵᱟᱭ ᱩᱫᱩᱜ ᱟᱭ ᱠᱟᱱ ᱠᱷᱟᱹᱛᱤᱨ ᱛᱮ ᱢᱮᱛᱟᱭ ᱠᱟᱱ ᱛᱟᱦᱮᱸᱫ, "ᱛᱚᱵᱮ ᱟᱢ ᱜᱮ᱾" ᱟᱨ ᱩᱱᱤᱭᱟᱜ ᱡᱚᱢ ᱧᱩ ᱥᱟᱱᱟᱢᱮ ᱵᱚᱱᱫᱚ ᱪᱟᱵᱟ ᱠᱮᱫᱟ᱾ ᱦᱚᱲ ᱫᱚᱠᱚ ᱦᱩᱫᱤᱥᱮᱫ ᱛᱟᱦᱮᱸᱫ, ᱯᱟᱥᱮᱡ ᱫᱷᱚᱨᱚᱢ ᱫᱟ, ᱵᱷᱚᱠᱛᱚᱜ ᱠᱟᱱᱟᱭ, ᱟᱹᱰᱤ ᱢᱚᱡᱽ᱾ ᱟᱭᱢᱟ, ᱯᱟᱥᱮᱡ ᱟᱨᱦᱚᱸ ᱚᱱᱟ ᱫᱟᱛᱨᱚᱢ ᱠᱚ ᱡᱩᱫᱤ ᱵᱟᱭ ᱩᱫᱩᱜ ᱵᱟᱲᱟ ᱞᱮᱠᱷᱟᱡ, ᱯᱟᱥᱮᱡ ᱟᱭᱢᱟ ᱦᱚᱲ ᱠᱚ ᱪᱟᱞᱟᱣ ᱠᱚᱜᱼᱟ ᱵᱟᱧᱪᱟᱣ ᱞᱟᱹᱜᱤᱫ ᱚᱸᱰᱮ᱾ ᱵᱷᱚᱠᱛᱚᱜ ᱠᱟᱱᱟᱭ, ᱡᱟᱦᱟᱱᱟᱜ ᱞᱟᱹᱭ ᱠᱮᱭᱟ᱾ ᱢᱮᱱᱠᱷᱟᱱ ᱩᱱᱤ ᱞᱟᱸᱜᱟ ᱪᱟᱵᱟᱣ ᱠᱟᱱ ᱛᱟᱦᱮᱸᱫ, ᱥᱟᱵ ᱠᱩᱠᱩᱡ ᱠᱟᱫᱮ ᱛᱟᱦᱮᱸᱫ ᱟᱭ, ᱵᱟᱭ ᱡᱟᱹᱯᱤᱫ ᱦᱚᱪᱚᱣᱟᱭ ᱠᱟᱱ ᱛᱟᱦᱮᱸᱫ, ᱵᱟᱭ ᱡᱚᱢ ᱦᱚᱪᱚᱣᱟᱭ ᱠᱟᱱ ᱛᱟᱦᱮᱸ ᱠᱟᱱᱟ᱾ ᱫᱩᱞᱟᱹᱲᱤᱭᱟᱹ ᱵᱟᱧᱪᱟᱣ ᱨᱮᱭᱟᱜ ᱩᱱᱟᱹᱜ ᱮ ᱫᱷᱚᱨᱚᱢ ᱨᱮᱭᱟᱜ ᱮ ᱠᱟᱹᱢᱤ ᱠᱮᱫᱟ, ᱥᱮ ᱩᱱᱟᱹᱜ ᱠᱚ ᱪᱮᱠᱟ ᱟᱹᱜᱩ ᱠᱮᱫᱟ, ᱢᱮᱱᱠᱷᱟᱱ ᱵᱟᱧᱪᱟᱣ ᱵᱟᱠᱚ ᱧᱟᱢ ᱫᱟᱲᱮᱭᱟᱫᱟ᱾ ᱟᱨ ᱢᱩᱪᱟᱹᱫ ᱨᱮ ᱟᱡ ᱮ ᱞᱟᱸᱜᱟ ᱪᱟᱵᱟᱣ ᱠᱟᱱ ᱛᱟᱦᱮᱸᱫ, ᱚᱥᱟᱱᱛᱤ, ᱚᱱᱟ ᱜᱷᱟᱨᱚᱸᱡᱽ ᱨᱮᱱ ᱡᱚᱛᱚ ᱦᱚᱲ ᱠᱚ ᱞᱟᱸᱜᱟ ᱪᱟᱵᱟᱣ ᱠᱟᱱ ᱛᱟᱦᱮᱸᱫ᱾ ᱟᱨ ᱢᱩᱪᱟᱹᱫ ᱨᱮ ᱯᱨᱚᱵᱷᱩ ᱚᱱᱟ ᱜᱷᱟᱨᱚᱸᱡᱽ ᱮ ᱵᱟᱧᱪᱟᱣ ᱠᱮᱫᱟ᱾ ᱟᱨ ᱯᱟᱹᱦᱤᱞ ᱠᱤᱱ ᱪᱟᱞᱟᱣᱱᱟ, ᱮᱠᱮᱱ ᱛᱤᱱᱨᱮ ᱡᱮᱥᱟ ᱱᱩᱠᱤᱱ ᱠᱤᱱ ᱪᱟᱞᱟᱣᱱᱟ, ᱩᱱᱤ ᱥᱟᱱᱛ ᱮᱱᱟ᱾ ᱟᱨ ᱩᱱᱤ ᱡᱚᱡᱚᱢ ᱮ ᱮᱦᱚᱵ ᱠᱮᱫᱟ᱾ ᱩᱱᱟᱹᱜ ᱫᱤᱱ ᱠᱷᱚᱱ ᱵᱟᱭ ᱡᱚᱢ ᱠᱟᱜ ᱛᱟᱦᱮᱸᱫ᱾ ᱟᱫᱚ ᱵᱟᱠᱚ ᱠᱷᱟᱹᱴᱤ ᱩᱛᱟᱹᱨ ᱠᱟᱜ ᱛᱟᱦᱮᱸᱫ, ᱟᱪᱪᱷᱟ, ᱪᱟᱞᱟᱜᱼᱟ ᱥᱮ ᱵᱟᱞᱮ ᱪᱟᱞᱟᱜᱼᱟ, ᱦᱩᱫᱤᱥ ᱵᱤᱞ ᱠᱮᱞᱮ᱾ ᱛᱚᱵᱮ ᱚᱱᱠᱟ ᱠᱷᱟᱡ ᱫᱚ ᱴᱷᱤᱠ ᱜᱮᱭᱟ᱾ ᱛᱤᱨᱮ ᱩᱱᱠᱤᱱ ᱠᱤᱱ ᱫᱮᱭᱟ ᱠᱮᱫᱟ, ᱟᱨᱦᱚᱸᱭ ᱥᱟᱵ ᱠᱮᱫᱮᱭᱟ᱾ ᱛᱟᱭᱚᱢ ᱛᱮ ᱠᱚ ᱦᱚᱦᱚ ᱠᱮᱫᱟ, "ᱢᱟ, ᱠᱷᱟᱹᱴᱤ ᱠᱮᱫᱟᱞᱮ᱾" ᱟᱨ ᱩᱱᱤ ᱨᱟᱡᱩ ᱵᱟᱹᱵᱩᱭ ᱪᱟᱞᱟᱣᱱᱟ ᱟᱨ ᱮ ᱟᱹᱜᱩ ᱠᱮᱫ ᱠᱚᱣᱟ᱾ ᱩᱱᱠᱩ ᱜᱷᱟᱨᱚᱸᱡᱽ ᱥᱩᱫᱷᱟᱹᱨ ᱨᱮᱱ ᱦᱚᱲ ᱚᱲᱟᱜ ᱠᱷᱚᱱ ᱵᱟᱠᱚ ᱩᱰᱩᱠ ᱫᱟᱲᱮᱭᱟᱜ ᱠᱟᱱ ᱛᱟᱦᱮᱸᱫᱼᱟ᱾ ᱱᱩᱭ ᱟᱡ ᱢᱚᱡᱽ ᱮ ᱪᱟᱞᱟᱣᱱᱟ ᱟᱨ ᱡᱚᱛᱚ ᱦᱚᱲᱮ ᱟᱹᱜᱩ ᱠᱮᱫ ᱠᱚᱣᱟ᱾ ᱨᱚᱲ ᱨᱮᱭᱟᱜ ᱢᱚᱛᱞᱚᱵ ᱫᱚ ᱱᱚᱣᱟ ᱠᱟᱱᱟ, ᱤᱥᱚᱨᱟᱜ ᱩᱯᱚᱥᱛᱷᱤᱛᱤ ᱫᱚ ᱛᱤᱱᱟᱹᱜ ᱫᱟᱲᱮᱭᱟ᱾ ᱦᱟᱞᱮᱞᱩᱭᱟ᱾ ᱱᱩᱭ ᱨᱟᱡᱩ ᱵᱟᱹᱵᱩ ᱱᱩᱭᱴᱟᱜ ᱠᱟᱱᱟ, ᱨᱟᱡᱩ ᱵᱟᱹᱵᱩ ᱧᱮᱞ ᱠᱟᱭ ᱯᱮ᱾ ᱩᱱᱤ ᱫᱚ ᱯᱟᱥᱴᱚᱨ ᱫᱚᱭ ᱵᱟᱝ ᱠᱟᱱᱟ, ᱟᱹᱰᱤ ᱢᱟᱨᱟᱝ ᱤᱭᱟᱹ ᱫᱚᱭ ᱵᱟᱝ ᱠᱟᱱᱟ, ᱥᱟᱫᱷᱟᱨᱚᱱ ᱵᱤᱥᱣᱟᱥᱤ ᱠᱟᱱᱟᱭ, ᱠᱟᱹᱢᱤ ᱵᱟᱲᱟ ᱠᱟᱱᱟᱭ᱾ ᱟᱨ ᱩᱱᱤ ᱪᱟᱞᱟᱣᱱᱟ ᱟᱨ ᱩᱱᱠᱩᱭ ᱪᱷᱟᱰᱟᱣ ᱟᱹᱜᱩ ᱠᱮᱫ ᱠᱚᱣᱟ, ᱵᱟᱧᱪᱟᱣ ᱟᱹᱜᱩ ᱠᱮᱫ ᱠᱚᱣᱟ᱾ ᱛᱟᱨ ᱢᱟᱱᱮ ᱨᱚᱲ ᱨᱮᱭᱟᱜ ᱢᱚᱛᱞᱚᱵ ᱫᱚ ᱱᱚᱣᱟ ᱠᱟᱱᱟ, ᱡᱟᱦᱟᱸᱭ ᱦᱚᱲ ᱡᱤᱥᱩ ᱢᱟᱹᱥᱤ ᱨᱮ ᱡᱩᱫᱤ ᱯᱟᱹᱛᱭᱟᱹᱣ ᱞᱮᱱᱠᱷᱟᱱ, ᱩᱱᱤ ᱪᱮᱛᱟᱱ ᱨᱮᱫᱚ ᱟᱫᱚ ᱧᱩᱛ ᱨᱮᱭᱟᱜ ᱠᱟᱹᱢᱤ, ᱥᱟᱭᱛᱟᱱᱟᱜ ᱠᱟᱹᱢᱤ ᱫᱚ ᱟᱨ ᱩᱱᱤ ᱪᱮᱛᱟᱱ ᱨᱮᱫᱚ ᱵᱟᱝ ᱫᱟᱲᱮᱜᱼᱟ᱾ ᱟᱢᱮᱱ᱾ ᱡᱩᱫᱤ ᱥᱟᱭᱛᱟᱱ ᱩᱱᱟᱹᱜ ᱜᱮ ᱫᱟᱲᱮ ᱜᱮ ᱛᱟᱦᱮᱱ ᱠᱷᱟᱱ, ᱪᱤᱞᱤ ᱛᱟᱦᱮᱸ ᱠᱟᱱᱟ, ᱪᱤᱞᱤ ᱵᱚᱱ ᱧᱟᱢ ᱞᱮᱫᱟ? ᱥᱚᱥᱟᱱ ᱠᱟᱹᱞᱤ ᱥᱮ ᱵᱟᱝ? ᱥᱚᱥᱟᱱ ᱠᱟᱹᱞᱤ ᱟᱨ ᱪᱤᱞᱤ ᱠᱚᱪᱚ ᱠᱚ ᱛᱟᱦᱮᱸ ᱠᱟᱱᱟ, ᱛᱟᱦᱮᱸ ᱠᱟᱱᱟ ᱠᱚ᱾ ᱥᱚᱥᱟᱱ ᱠᱟᱹᱞᱤ ᱛᱟᱦᱮᱸ ᱠᱟᱱᱟ᱾ ᱡᱩᱫᱤ ᱩᱱᱟᱹᱜ ᱜᱮ ᱫᱟᱲᱮ ᱛᱟᱦᱮᱱ ᱠᱷᱟᱡ, ᱨᱟᱡᱩ ᱵᱟᱹᱵᱩ ᱢᱟ ᱚᱱᱟ ᱰᱟᱦᱟᱨ ᱥᱮᱫ ᱜᱮ ᱦᱟᱲᱟᱥ ᱵᱟᱲᱟᱣ ᱠᱮᱭᱟ᱾ ᱧᱤᱫᱟᱹ ᱛᱟᱦᱮᱸ ᱠᱟᱱᱟ, ᱧᱤᱫᱟᱹ ᱟᱹᱜᱩ ᱠᱟᱜ ᱠᱚᱣᱟ, ᱟᱡ ᱢᱚᱛᱚᱭ ᱪᱟᱞᱟᱣ ᱮᱱᱟ᱾ ᱮᱠᱫᱚᱢ᱾ ᱥᱚ ᱫᱩᱞᱟᱹᱲᱤᱭᱟᱹ, ᱨᱚᱲ ᱨᱮᱭᱟᱜ ᱢᱚᱛᱞᱚᱵ ᱫᱚ ᱱᱚᱣᱟ ᱠᱟᱱᱟ, ᱡᱤᱥᱩ ᱢᱟᱹᱥᱤ ᱥᱟᱢᱟᱝ ᱨᱮᱫᱚ ᱵᱟᱝ ᱫᱚ ᱵᱚᱸᱜᱟ, ᱵᱟᱝ ᱫᱚ ᱵᱷᱩᱛ, ᱵᱟᱝ ᱫᱚ ᱰᱟᱹᱱ, ᱵᱟᱝ ᱫᱚ ᱰᱟᱹᱠᱤᱱ, ᱵᱟᱝ ᱫᱚ ᱡᱟᱦᱟᱱᱤᱡ ᱡᱟᱱᱣᱟᱨ, ᱠᱟᱴᱟ ᱡᱟᱱᱣᱟᱨ, ᱵᱤᱧ ᱠᱤᱫᱤᱧ, ᱦᱟᱹᱛᱤ ᱰᱟᱜᱽᱨᱟ ᱠᱩᱞ ᱛᱟᱹᱨᱩᱵ, ᱪᱤᱞᱤ ᱦᱚᱸ ᱟᱢ ᱥᱟᱢᱟᱝ ᱨᱮᱫᱚ ᱪᱤᱞᱤ ᱦᱚᱸᱭ ᱵᱟᱝ ᱠᱟᱱᱟ᱾ ᱟᱢᱮᱱ᱾